ᱟᱨ ᱱᱤᱛᱚᱜ ᱫᱚ ᱡᱚᱢ ᱦᱩᱭᱩᱜᱼᱟ ᱱᱚᱣᱟ᱾ ᱟᱨ ᱢᱤᱫᱴᱤᱡ ᱞᱟᱭᱤᱠ ᱫᱚ ᱫᱚᱨᱠᱟᱨ ᱜᱮᱭᱟ᱾ ᱥᱟᱹᱜᱩᱱ ᱛᱟᱨᱟᱥᱤᱧ᱾ ᱟᱨ ᱱᱤᱛᱚᱜ ᱵᱟᱡᱟᱜ ᱠᱟᱱᱟ ᱛᱤᱱᱟᱹᱜ ᱤᱧ ᱞᱟᱹᱭᱟ, ᱛᱤᱱᱟᱹᱜ, 3ᱴᱟ ᱦᱩᱭᱩᱜ ᱠᱟᱱᱟ ᱥᱮ᱾ ᱟᱨ ᱱᱤᱛᱚᱜ ᱠᱷᱚᱱᱟᱜ ᱵᱞᱚᱜ ᱢᱤᱫᱴᱤᱡ ᱤᱭᱟᱹ ᱤᱧ ᱥᱟᱭ ᱥᱟᱹᱲᱤ᱾ ᱮᱱᱠᱷᱟᱱ ᱫᱚ ᱱᱤᱛᱚᱜ ᱵᱷᱤᱰᱤᱭᱳ ᱠᱚ ᱢᱟᱲᱟᱝ ᱥᱮᱫ ᱧᱮᱞ ᱞᱮᱠᱷᱟᱱ ᱟᱯᱮ ᱵᱞᱚᱜ ᱨᱮ ᱛᱟᱦᱮᱱ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱜᱮᱯᱮ ᱱᱟᱣᱟ ᱜᱮᱭᱟ, ᱮᱱᱠᱷᱟᱱ ᱫᱚ ᱤᱧᱟᱹᱜ ᱪᱮᱱᱮᱞ ᱛᱤᱧ ᱯᱮ ᱥᱟᱵᱥᱠᱨᱟᱭᱤᱵ ᱯᱮ᱾ ᱟᱨ ᱥᱟᱶᱛᱮ ᱵᱮᱞ ᱟᱭᱠᱚᱱ ᱵᱚᱴᱚᱱ ᱦᱚᱸ ᱫᱟᱵᱟᱣ ᱛᱚᱨᱟ ᱯᱮ, ᱪᱤᱠᱟᱹᱛᱮ ᱡᱟᱵ ᱜᱮ ᱱᱟᱣᱟ ᱱᱟᱣᱟ ᱵᱷᱤᱰᱤᱭᱳ ᱠᱚᱧ ᱟᱯᱞᱳᱰᱟ, ᱮᱱᱠᱷᱟᱱ ᱫᱚ ᱚᱱᱟ ᱯᱷᱟᱥᱴ ᱨᱮ ᱟᱯᱮ ᱧᱟᱢᱟ ᱯᱮ ᱥᱮ ᱚᱱᱟ ᱞᱮ᱾ ᱟᱨ ᱥᱮ ᱮᱱᱠᱷᱟᱱ ᱫᱚ ᱫᱮᱞᱟ ᱧᱮᱞ ᱟᱵᱚ ᱛᱮᱦᱮᱧᱟᱜ ᱵᱞᱚᱜ ᱪᱮᱫ ᱞᱮᱠᱟ ᱦᱮᱸ ᱥᱮ᱾ ᱟᱨ ᱪᱮᱫᱟᱜ ᱱᱤᱛᱚᱜ ᱟᱨ ᱵᱷᱤᱰᱤᱭᱳ ᱠᱚ ᱧᱮᱞ ᱟᱯᱮ ᱵᱞᱚᱜ ᱨᱮ ᱛᱟᱦᱮᱱ ᱯᱮ᱾ ᱛᱮᱦᱮᱧ ᱫᱚ ᱟᱹᱭᱩᱵ ᱵᱞᱚᱜ ᱠᱚᱨᱟᱭ᱾ ᱟᱨ ᱡᱟᱦᱟᱸ ᱛᱮᱦᱮᱧᱟᱜ ᱵᱞᱚᱜ ᱫᱚ ᱦᱟᱸᱜ ᱱᱤᱛᱚᱜ ᱦᱚᱸ ᱵᱟᱹᱧ ᱟᱯᱞᱳᱰ ᱫᱟᱲᱮᱭᱟᱜᱼᱟ, ᱪᱤᱠᱟᱹᱛᱮ ᱜᱟᱯᱟ ᱥᱮᱛᱟᱜ ᱤᱧ ᱟᱯᱞᱳᱰᱟ ᱥᱮ᱾ ᱟᱨ 9 ᱛᱟᱹᱨᱤᱠᱷ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱪᱮᱫ ᱠᱟᱱᱟ? ᱪᱮᱫ ᱠᱚ ᱞᱟᱹᱭᱟ, ᱢᱟᱲᱟᱝ ᱵᱷᱤᱰᱤᱭᱳ ᱨᱮᱯᱮ ᱧᱮᱞ ᱞᱮᱫ ᱜᱮ ᱛᱟᱦᱮᱸᱫ, ᱱᱚᱣᱟ ᱞᱟᱞᱚᱱ ᱪᱟᱞᱟᱜ, ᱱᱚᱣᱟ ᱫᱚ ᱞᱟᱹᱭᱟᱠᱚ ᱵᱟᱣᱞᱟ ᱠᱟᱱᱟ, ᱡᱟᱦᱟᱸ ᱵᱩᱨᱩ ᱠᱚᱨᱮ ᱛᱟᱦᱮᱱᱟ᱾ ᱟᱨ ᱵᱮᱥᱤ ᱫᱚ ᱱᱚᱣᱟ ᱢᱚᱛᱞᱚᱵ ᱪᱮᱫ ᱞᱟᱹᱭᱟᱠᱚ ᱵᱩᱨᱩ ᱠᱚᱨᱮ ᱜᱮ ᱛᱟᱦᱮᱱᱟ ᱥᱮ, ᱢᱚᱛᱞᱚᱵ ᱠᱤ ᱵᱩᱨᱩ ᱠᱚᱨᱮ ᱜᱮ ᱱᱚᱣᱟ ᱛᱟᱦᱮᱱᱟ ᱵᱮᱥᱤ᱾ ᱟᱨ ᱪᱮᱫ ᱠᱚ ᱞᱟᱹᱭᱟ, ᱚᱱᱟ ᱵᱟᱹᱫᱽ ᱟᱲᱮ ᱠᱚᱨᱮ, ᱚᱱᱟ ᱠᱚᱨᱮ ᱦᱚᱸ ᱛᱟᱦᱮᱱ ᱜᱮᱭᱟ ᱥᱮ, ᱞᱮᱠᱤᱱ ᱡᱟᱦᱟᱸ ᱞᱮᱠᱟ ᱢᱚᱛᱞᱚᱵ ᱠᱤ ᱵᱩᱨᱩ ᱠᱚᱨᱮ ᱛᱟᱦᱮᱱᱟ, ᱚᱱᱠᱟ ᱫᱚ ᱵᱟᱹᱫᱽ ᱠᱚᱨᱮ ᱫᱚ ᱵᱟᱝ ᱛᱟᱦᱮᱱᱟ, ᱞᱮᱠᱤᱱ ᱠᱤᱪᱷᱩ ᱧᱟᱢᱚᱜᱼᱟ ᱵᱟᱹᱫᱽ ᱟᱲᱮ ᱠᱚᱨᱮ ᱦᱚᱸ᱾ ᱟᱨ ᱱᱤᱛᱚᱜᱟᱜ ᱫᱤᱱ ᱨᱮ ᱥᱮ, ᱮᱱᱠᱷᱟᱱ ᱫᱚ ᱱᱚᱣᱟ ᱟᱹᱜᱩ ᱠᱮᱜᱼᱟ ᱞᱮ, ᱯᱷᱤᱨ ᱛᱤᱠᱤ ᱠᱮᱜᱼᱟ ᱞᱮ ᱥᱮ, ᱤᱥᱤᱱ ᱠᱮᱜᱼᱟ ᱞᱮ᱾ ᱟᱫᱚ ᱤᱥᱤᱱᱟᱜ ᱵᱞᱚᱜ ᱫᱚ ᱵᱟᱹᱧ ᱠᱚᱨᱟᱣ ᱫᱟᱲᱮᱭᱟᱜᱼᱟ ᱦᱮᱸ ᱥᱮ, ᱪᱤᱠᱟᱹᱛᱮ ᱟᱹᱭᱩᱵ ᱵᱮᱲᱟᱭ ᱪᱚᱸᱫᱟ ᱠᱮᱜᱼᱟ, ᱮᱱᱠᱷᱟᱱ ᱫᱚ ᱟᱹᱭᱩᱵ ᱵᱮᱲᱟ ᱪᱚᱸᱫᱟ ᱠᱮᱜᱼᱟ ᱚᱱᱟ ᱵᱟᱨᱦᱮ ᱨᱮ ᱦᱮᱸ ᱥᱮ, ᱮᱱᱠᱷᱟᱱ ᱫᱚ ᱚᱸᱰᱮ ᱢᱟ ᱞᱟᱭᱤᱴ ᱠᱚ ᱵᱟᱝ ᱛᱟᱦᱮᱸ ᱠᱟᱱᱟ, ᱧᱩᱛ ᱨᱮ ᱤᱥᱤᱱ ᱠᱮᱜᱼᱟ, ᱚᱱᱟ ᱞᱟᱹᱜᱤᱫ ᱱᱚᱣᱟ ᱨᱮᱱᱟᱜ ᱵᱞᱚᱜ ᱫᱚ ᱵᱟᱹᱧ ᱧᱮᱞ ᱞᱟᱜᱼᱟ ᱥᱮ᱾ ᱟᱨ ᱱᱮᱠᱥᱴ ᱵᱟᱨ ᱨᱮ ᱟᱜᱟᱨ ᱱᱟᱦᱟᱜ ᱟᱭᱳ ᱫᱤᱱ ᱵᱮᱲᱟ ᱨᱮ ᱤᱥᱤᱱᱟᱭ, ᱮᱱᱠᱷᱟᱱ ᱫᱚ ᱱᱚᱣᱟ ᱫᱚ ᱤᱧ ᱫᱚ ᱤᱥᱤᱱ ᱵᱟᱹᱧ ᱵᱟᱰᱟᱭᱟ ᱥᱮ ᱥᱟᱹᱨᱤ ᱜᱮ᱾ ᱮᱱᱠᱷᱟᱱ ᱱᱚᱣᱟ ᱟᱜᱟᱨ ᱱᱮᱠᱥᱴ ᱵᱟᱨ ᱟᱭᱳ ᱟᱜᱟᱨ ᱤᱥᱤᱱᱟᱭ, ᱮᱱᱠᱷᱟᱱ ᱫᱚ ᱱᱚᱣᱟ ᱱᱟᱦᱟᱜ ᱱᱮᱠᱥᱴ ᱵᱷᱤᱰᱤᱭᱳ ᱨᱮ ᱤᱧ ᱧᱟᱢ ᱟᱯᱮ ᱱᱟᱦᱟᱜ ᱱᱚᱣᱟ ᱱᱟᱦᱟᱜ ᱥᱮ᱾ ᱮᱱᱠᱷᱟᱱ ᱱᱚᱜᱼᱚᱭ ᱛᱟᱹᱨᱤᱡ ᱱᱚᱣᱟ ᱯᱩᱨᱟᱹ ᱤᱥᱤᱱ ᱦᱩᱭ ᱟᱠᱟᱱᱟ᱾ ᱟᱨ ᱱᱚᱣᱟ ᱮᱠᱴᱩ ᱫᱮᱠᱷᱟᱣ ᱯᱮ, ᱱᱚᱜᱼᱚᱭ ᱛᱟᱹᱨᱤᱡ ᱯᱩᱨᱟᱹ ᱞᱟᱹᱵᱤᱫ ᱜᱮᱭᱟ ᱦᱮᱸ ᱥᱮ, ᱱᱚᱜᱼᱚᱭ ᱯᱩᱨᱟᱹ ᱠᱮᱪᱟᱜ ᱠᱟᱱᱟ ᱟᱡ ᱛᱮ, ᱱᱚᱜᱼᱚᱭ ᱱᱚᱣᱟ ᱯᱩᱨᱟᱹ ᱠᱮᱪᱟᱜ ᱠᱟᱱᱟ ᱟᱡ ᱛᱮ᱾ ᱟᱨ ᱱᱚᱣᱟ ᱟᱹᱰᱤ ᱥᱤᱵᱤᱞ᱾ ᱟᱨ ᱱᱚᱣᱟ ᱥᱮ ᱪᱮᱫ ᱞᱟᱹᱭ ᱠᱚ, ᱡᱚᱛᱚ ᱞᱮᱠᱟᱱ ᱦᱚᱲ ᱠᱚᱜᱮ ᱡᱚᱢ ᱫᱟᱲᱮᱭᱟᱜᱼᱟ, ᱡᱮᱭᱥᱮ ᱨᱩᱣᱟᱹᱜ ᱟᱠᱚ ᱩᱱᱠᱩ ᱦᱚᱸ, ᱭᱟ ᱛᱚ ᱡᱟᱦᱟᱸᱭ ᱵᱤᱢᱟᱨ ᱜᱮᱭᱟ ᱩᱱᱠᱩ ᱦᱚᱸᱠᱚ ᱡᱚᱢ ᱫᱟᱲᱮᱭᱟᱜᱼᱟ᱾ ᱱᱚᱣᱟ ᱨᱮ ᱪᱮᱫ ᱦᱟᱹᱱᱤᱠᱟᱨᱚᱠ ᱦᱚᱸ ᱵᱟᱹᱱᱩᱜ ᱟᱱᱟ᱾ ᱟᱨ ᱱᱚᱣᱟ ᱤᱧ ᱮᱠᱴᱩ ᱡᱚᱢ ᱫᱮᱠᱷᱟᱜ ᱤᱧ, ᱥᱤᱵᱤᱞ ᱜᱮ ᱟᱹᱰᱤ ᱡᱳᱨ᱾ ᱪᱮᱫ ᱠᱚ ᱢᱮᱱᱟ, ᱠᱟᱥᱟ ᱵᱟᱝ ᱠᱟᱥᱟᱦᱟ ᱟᱨ ᱦᱮᱣᱮᱨ ᱦᱚᱸ ᱵᱟᱝ ᱦᱮᱣᱮᱨᱟ, ᱟᱹᱰᱤ ᱪᱮᱦᱨᱟ ᱥᱤᱵᱤᱞᱟ᱾ ᱟᱨ ᱱᱚᱣᱟ ᱪᱮᱫ ᱞᱮᱠᱟ ᱤᱥᱤᱱᱟᱠᱚ, ᱡᱮᱭᱥᱮ ᱠᱤ ᱜᱮᱫ ᱠᱟᱛᱮ, ᱦᱚᱭᱚ ᱠᱟᱛᱮ, ᱯᱷᱤᱨ ᱤᱭᱟᱹᱭᱟᱠᱚ, ᱪᱮᱫ ᱠᱚ ᱢᱮᱱᱟ, ᱮᱠᱵᱟᱨ ᱫᱟᱜ ᱨᱮᱠᱚ ᱦᱟᱞᱠᱟ ᱥᱟ, ᱢᱚᱛᱞᱚᱵ ᱦᱟᱞᱠᱟ ᱥᱮ ᱤᱭᱟᱹᱭᱟᱠᱚ, ᱤᱥᱤᱱ ᱫᱚ ᱵᱟᱝ, ᱛᱚ ᱪᱮᱫ ᱞᱮᱠᱟ ᱠᱚ ᱢᱮᱱᱟ, ᱚᱱᱟ ᱵᱷᱟᱯ ᱞᱮᱠᱟ ᱤᱥᱤᱱ ᱯᱚᱨᱮ ᱯᱷᱤᱨ ᱟᱨᱦᱚᱸ ᱮᱠ ᱫᱤᱱ ᱫᱚ ᱫᱟᱜ ᱨᱮᱠᱚ ᱫᱚᱦᱚ ᱠᱟᱜᱼᱟ᱾ ᱟᱨ ᱫᱟᱜ ᱨᱮ ᱫᱚᱦᱚ ᱯᱚᱨᱮ, ᱟᱨ ᱡᱚᱢ ᱠᱮᱫ ᱫᱟᱜ ᱨᱮ ᱫᱚᱦᱚ ᱯᱚᱨᱮ ᱩᱥᱠᱮ ᱟᱨᱦᱚᱸ ᱛᱤᱥᱨᱟ ᱫᱤᱱ ᱚᱱᱟ ᱢᱤᱫ ᱧᱤᱫᱟᱹ ᱫᱟᱜ ᱨᱮᱠᱚ ᱫᱚᱦᱚ ᱠᱟᱜᱼᱟ, ᱭᱟ ᱛᱚ ᱥᱮᱛᱟᱜ ᱮᱢ ᱤᱭᱟᱹᱭ ᱠᱷᱟᱱ ᱫᱚ ᱫᱤᱱ ᱵᱷᱳᱨ ᱫᱟᱜ ᱨᱮ ᱫᱚᱦᱚ ᱠᱟᱜ, ᱟᱹᱭᱩᱵ ᱵᱮᱲᱟ ᱤᱥᱤᱱ, ᱦᱮᱸ ᱥᱮ᱾ ᱮᱱᱠᱷᱟᱱ ᱱᱚᱣᱟ ᱮᱠ ᱫᱤᱱ ᱫᱟᱜ ᱨᱮ ᱫᱚᱦᱚ ᱯᱚᱨᱮ ᱯᱷᱤᱨ ᱫᱩᱥᱨᱟ ᱵᱟᱨ ᱟᱨᱦᱚᱸ ᱤᱥᱤᱱᱟᱠᱚ ᱱᱚᱜᱼᱚ ᱱᱚᱝᱠᱟ, ᱯᱷᱤᱨ ᱩᱥᱠᱮ ᱵᱟᱫ ᱫᱚ ᱯᱩᱨᱟᱹ ᱵᱮᱥ ᱴᱷᱤᱠ ᱤᱥᱤᱱᱚᱜᱼᱟ ᱱᱚᱜᱼᱚ ᱱᱚᱝᱠᱟ᱾ ᱟᱨ ᱟᱹᱰᱤ ᱪᱮᱦᱨᱟ ᱵᱩᱡᱷᱟᱹᱜ ᱠᱟᱱᱟ ᱱᱚᱣᱟ, ᱦᱮᱸ ᱥᱮ᱾ ᱟᱨ ᱩᱱᱫᱤᱱᱟᱜ ᱫᱚ ᱩᱱᱟᱹᱜ ᱠᱷᱟᱥ ᱵᱟᱝ ᱵᱩᱡᱷᱟᱹᱜᱼᱟ, ᱞᱮᱠᱤᱱ ᱱᱤᱭᱟᱹ ᱫᱷᱟᱣ ᱟᱭᱳ ᱤᱥᱤᱱ ᱠᱟᱜ ᱟᱹᱰᱤ ᱪᱮᱦᱨᱟ ᱵᱩᱡᱷᱟᱹᱜ ᱠᱟᱱᱟ᱾ ᱛᱚ ᱠᱷᱟᱱ ᱴᱷᱤᱠ ᱜᱮᱭᱟ, ᱟᱨ ᱱᱚᱣᱟ ᱱᱟᱦᱟᱜ ᱱᱮᱠᱥᱴ ᱵᱟᱨ ᱟᱭᱳ ᱛᱮᱭᱟᱨ ᱠᱷᱟᱱ ᱱᱚᱣᱟ ᱵᱞᱚᱜ ᱢᱮᱱᱛᱮ᱾ ᱟᱨ ᱮᱱᱠᱷᱟᱱ ᱫᱚ ᱱᱮᱠᱥᱴ ᱵᱷᱤᱰᱤᱭᱳ ᱨᱮ ᱟᱯᱮ ᱱᱟᱦᱟᱜ ᱧᱮᱞ ᱧᱟᱢ ᱯᱮ ᱱᱚᱣᱟ ᱪᱮᱫ ᱞᱮᱠᱟ ᱛᱮᱭᱟᱨ ᱟᱠᱚ, ᱦᱮᱸ ᱥᱮ᱾ ᱟᱨ ᱴᱷᱤᱠ᱾ ᱟᱨ ᱤᱧᱟᱹᱜ ᱪᱮᱱᱮᱞ ᱨᱮ ᱡᱟᱦᱟᱸᱭ ᱜᱮᱯᱮ ᱱᱟᱣᱟ ᱜᱮᱭᱟ, ᱮᱱᱠᱷᱟᱱ ᱫᱚ ᱤᱧᱟᱹᱜ ᱪᱮᱱᱮᱞ ᱠᱚ ᱥᱟᱵᱥᱠᱨᱟᱭᱤᱵ ᱯᱮ ᱟᱨ ᱞᱟᱭᱤᱠ ᱯᱮ ᱟᱨ ᱥᱮᱭᱟᱨ ᱯᱮ ᱟᱨ ᱥᱟᱶᱛᱮ ᱠᱚᱢᱮᱱᱴ ᱛᱚᱨᱟ ᱠᱟᱜ ᱯᱮ᱾ ᱟᱨ ᱴᱷᱤᱠ ᱜᱮᱭᱟ, ᱛᱚᱵᱮ ᱤᱧ ᱱᱚᱣᱟ ᱵᱟᱣᱞᱟᱧ ᱱᱤᱛᱚᱜ ᱤᱧ ᱡᱚᱢ ᱞᱮᱜᱮ ᱟᱨ ᱫᱮᱠᱷᱟᱣ ᱯᱮ ᱪᱮᱫ ᱞᱮᱠᱟ ᱱᱚᱣᱟ ᱥᱤᱵᱤᱞᱟ᱾ ᱟᱹᱰᱤ ᱟᱹᱰᱤ ᱥᱤᱵᱤᱞᱟ᱾ ᱪᱮᱫ ᱠᱚ ᱢᱮᱱᱟ, ᱠᱟᱥᱟ ᱵᱟᱝ ᱠᱟᱥᱟᱦᱟ, ᱦᱮᱣᱮᱨ ᱦᱚᱸ ᱵᱟᱝ ᱦᱮᱣᱮᱨᱟ᱾ ᱟᱨ ᱩᱭᱦᱟᱹᱨᱟᱢ ᱥᱮ ᱱᱚᱣᱟ ᱫᱚ ᱢᱤᱫ ᱯᱞᱮᱴ ᱵᱟᱹᱧ ᱟᱹᱜᱩ ᱠᱟᱱᱟ, ᱟᱫᱷᱟ ᱯᱞᱮᱴ᱾ ᱛᱚᱵᱮ ᱠᱷᱟᱱ ᱱᱚᱣᱟᱧ ᱡᱚᱢ ᱞᱮᱜᱮ ᱟᱨ ᱯᱚᱨᱮᱛᱮ, ᱟᱨ ᱴᱷᱤᱠ ᱜᱮᱭᱟ, ᱛᱚᱵᱮ ᱱᱤᱛᱚᱜ ᱱᱚᱣᱟᱧ ᱡᱚᱢ ᱞᱮᱜᱮ ᱟᱨ ᱯᱚᱨᱮᱛᱮ ᱧᱟᱯᱟᱢ ᱟᱵᱚ, ᱦᱮᱸ ᱥᱮ᱾ ᱴᱷᱤᱠ ᱜᱮᱭᱟ, ᱯᱚᱨᱮᱛᱮ, ᱴᱷᱤᱠ ᱜᱮᱭᱟ, ᱱᱚᱣᱟᱧ ᱡᱚᱢ ᱞᱮᱜᱮ᱾ ᱟᱨ ᱚᱠᱚᱭ ᱠᱚ ᱵᱟᱣᱞᱟ ᱡᱚᱢ ᱥᱟᱱᱟᱭᱮᱫ ᱯᱮᱭᱟ, ᱠᱚᱢᱮᱱᱴ ᱠᱟᱛᱮ ᱞᱟᱹᱭ ᱯᱮ᱾ ᱫᱚᱢᱮ ᱥᱤᱵᱤᱞᱟ᱾ ᱟᱨ ᱱᱚᱣᱟ ᱫᱚ ᱮᱱᱟᱝ ᱥᱮᱛᱟᱜ ᱨᱮᱜᱮ ᱛᱮᱭᱟᱨ ᱞᱮᱫᱟ᱾ ᱟᱥᱚᱜ ᱟᱞᱚ ᱯᱮ ᱟᱥᱚᱜᱼᱟ᱾ ᱟᱥ ᱟᱞᱚ ᱯᱮ ᱟᱥᱚᱜᱼᱟ, ᱤᱧ ᱮᱠᱞᱟ ᱜᱤᱧ ᱡᱚᱢᱮᱜᱼᱟ᱾ ᱟᱨ ᱱᱤᱛᱚᱜ 6 ᱥᱟᱰᱮ ᱠᱟᱱᱟ, ᱤᱧ ᱱᱚᱜᱼᱚᱭ ᱟᱲᱟᱜ ᱤᱧ ᱠᱟᱹᱴᱤᱝ ᱮᱜᱼᱟ ᱥᱮ᱾ ᱟᱨ ᱛᱮᱦᱮᱧ ᱫᱚ ᱱᱚᱣᱟ ᱦᱚᱛᱚᱫ ᱟᱲᱟᱜ ᱩᱛᱩ ᱦᱩᱭᱩᱜᱼᱟ ᱱᱚᱜᱼᱚᱭ ᱛᱟᱹᱨᱤᱡ᱾ ᱛᱚᱵᱮ ᱜᱮᱫ ᱞᱟᱹᱜᱤᱫ ᱤᱧ, ᱟᱨ ᱧᱮᱞ ᱯᱮ ᱛᱟᱦᱮᱸᱫ ᱵᱞᱚᱜ ᱨᱮ᱾ ᱱᱚᱣᱟ ᱦᱚᱛᱚᱫ ᱟᱲᱟᱜ ᱯᱩᱨᱟᱹ ᱜᱚᱥᱚ ᱧᱚᱜ ᱮᱱᱟ ᱚᱱᱟ ᱨᱮ᱾ ᱟᱨ ᱤᱧ ᱱᱤᱛᱚᱜ ᱩᱛᱩᱭᱮᱫ ᱟᱹᱧ ᱦᱚᱛᱚᱫ ᱟᱲᱟᱜ᱾ ᱮᱱᱠᱷᱟᱱ ᱫᱮᱞᱟ ᱛᱚᱵᱮ ᱧᱮᱞᱟᱵᱚ ᱦᱚᱛᱚᱫ ᱟᱲᱟᱜ ᱪᱮᱫ ᱞᱮᱠᱟ ᱩᱛᱩᱭᱟᱠᱚ, ᱦᱮᱸ ᱥᱮ᱾ ᱟᱨ ᱱᱚᱨᱢᱟᱞᱤ ᱜᱮ ᱩᱛᱩᱭᱟᱹᱧ, ᱵᱷᱟᱡᱟ ᱵᱷᱟᱹᱡᱤ ᱫᱚ ᱵᱟᱹᱧ ᱵᱷᱟᱡᱟ ᱵᱷᱟᱹᱡᱤ᱾ ᱮᱱᱠᱷᱟᱱ ᱛᱚᱵᱮ ᱧᱮᱞ ᱯᱮ, ᱱᱚᱜᱼᱚᱭ ᱠᱚᱲᱦᱟᱧ ᱪᱚᱸᱫᱟ ᱟᱠᱟᱫ ᱜᱮᱭᱟ ᱥᱮ, ᱟᱨ ᱱᱤᱛᱚᱜ ᱤᱧ ᱩᱛᱩᱭᱟ᱾ ᱟᱨ ᱩᱛᱩᱭᱟᱹᱧ ᱪᱮᱫ ᱞᱮᱠᱟ᱾ ᱟᱨ ᱱᱚᱜᱼᱚᱭ ᱛᱟᱹᱨᱤᱡ ᱱᱚᱣᱟ ᱨᱮ ᱟᱹᱨᱩᱵ ᱟᱠᱟᱫᱟᱹᱧ, ᱫᱩ ᱛᱤᱱ ᱵᱟᱨ ᱟᱨ ᱫᱟᱜ ᱤᱧ ᱮᱢᱟ ᱠᱟᱜ ᱜᱮ᱾ ᱟᱨ ᱱᱚᱛᱮ ᱠᱚᱲᱦᱟ ᱛᱤᱧ ᱞᱚᱞᱚᱭᱮᱱᱟ, ᱤᱧ ᱠᱷᱟᱸᱡᱚ ᱞᱮᱜᱮ᱾ ᱱᱤᱝᱠᱟᱹ ᱱᱚᱣᱟ ᱨᱚᱰᱚᱡ ᱨᱚᱰᱚᱡ ᱠᱟᱛᱮ ᱠᱷᱟᱸᱡᱚ ᱦᱩᱭᱩᱜᱼᱟ᱾ ᱟᱨ ᱱᱚᱣᱟ ᱟᱹᱨᱩᱵ ᱫᱟᱜ ᱛᱮᱜᱮ ᱤᱥᱤᱱᱚᱜᱼᱟ᱾ ᱱᱤᱛᱚᱜ ᱨᱮᱜᱮ ᱱᱚᱣᱟ ᱵᱩᱞᱩᱝ ᱦᱚᱸᱧ ᱮᱢ ᱠᱟᱜ ᱠᱟᱱᱟ ᱠᱚ᱾ ᱟᱨ ᱦᱟᱞᱠᱟ ᱯᱷᱟᱞᱠᱟ ᱫᱚ ᱤᱥᱤᱱ ᱟᱠᱟᱱ ᱜᱮᱭᱟ᱾ ᱟᱨ ᱱᱚᱣᱟ ᱨᱮ ᱱᱚᱣᱟ ᱫᱟᱜ ᱠᱟᱹᱴᱤᱡ ᱮᱢ ᱠᱟᱜ ᱠᱟᱱᱟ ᱥᱮ, ᱵᱮᱨᱮᱞ ᱫᱟᱜ᱾ ᱟᱨ ᱠᱤᱪᱷᱩ ᱢᱟᱹᱰᱤ ᱫᱟᱜ ᱦᱚᱸ ᱱᱚᱣᱟ ᱨᱮ ᱫᱩᱞ ᱧᱚᱜ ᱟᱹᱧ᱾ ᱞᱚᱛᱚ ᱯᱚᱛᱚ ᱤᱥᱤᱱ ᱜᱚᱫᱚᱜᱼᱟ᱾ ᱟᱨ ᱱᱚᱣᱟ ᱠᱤᱪᱷᱩ ᱜᱷᱟᱹᱲᱤᱡ ᱦᱮᱰᱮᱡ ᱧᱚᱜ ᱦᱚᱪᱚᱜ ᱟᱹᱧ᱾ ᱟᱨ ᱱᱚᱣᱟ ᱥᱟᱶᱛᱮ ᱱᱚᱜᱼᱚᱭ ᱵᱤᱞᱟᱹᱛᱤ ᱮᱢ ᱠᱟᱜ ᱟᱹᱧ᱾ ᱟᱨ ᱱᱤᱛᱚᱜ ᱱᱚᱣᱟ ᱰᱷᱟᱠᱚᱱ ᱠᱟᱜ ᱟᱹᱧ ᱦᱮᱸᱥᱮ᱾ ᱟᱨ ᱱᱚᱜᱼᱚᱭ ᱯᱮᱨᱮᱡ ᱦᱩᱭᱮᱱᱟ᱾ ᱛᱤᱱᱟᱹᱜ ᱪᱮᱦᱨᱟ ᱤᱥᱤᱱ ᱮᱱᱟ᱾ ᱟᱫᱚ ᱱᱚᱣᱟ ᱠᱟᱹᱴᱤᱡ ᱪᱩᱞᱩᱝ ᱵᱷᱤᱱᱟᱹ ᱠᱟᱜ ᱟᱹᱧ, ᱪᱤᱠᱟᱹᱛᱮ ᱩᱱᱤ ᱫᱚ ᱛᱟᱞᱮ ᱵᱷᱟᱡᱟ ᱩᱛᱩ ᱵᱟᱭ ᱡᱚᱢ ᱮᱱ ᱠᱷᱟᱱ ᱫᱚ ᱩᱱᱤ ᱵᱟᱠᱷᱨᱟ ᱠᱟᱹᱴᱤᱡ ᱵᱷᱤᱱᱟᱹ ᱠᱟᱜ ᱟᱹᱧ ᱥᱮ, ᱵᱷᱤᱱᱟᱹ ᱵᱷᱟᱡᱟ ᱩᱱᱤ ᱫᱚᱞᱮ ᱮᱢᱟᱭ ᱠᱟᱱᱟ᱾ ᱟᱨ ᱟᱨ ᱱᱚᱣᱟ ᱠᱚᱫᱚ ᱵᱷᱟᱡᱟᱭᱤᱧ ᱱᱤᱛᱚᱜ᱾ ᱢᱚᱥᱞᱟ ᱛᱤᱧ ᱞᱚᱞᱚᱭᱮᱱᱟ, ᱱᱤᱛᱚᱜ ᱥᱩᱱᱩᱢ ᱠᱟᱹᱴᱤᱡ ᱤᱧ ᱫᱩᱞ ᱧᱚᱜᱟᱜᱼᱟ᱾ ᱟᱨ ᱱᱚᱣᱟ ᱦᱚᱛᱚᱫ ᱟᱲᱟᱜ ᱫᱚ ᱮᱭᱥᱮ ᱦᱚᱸ ᱥᱤᱵᱤᱞ ᱜᱮᱭᱟ ᱟᱨ ᱵᱷᱟᱡᱟ ᱠᱟᱛᱮ ᱦᱚᱸ ᱥᱤᱵᱤᱞ ᱜᱮᱭᱟ ᱟᱹᱰᱤ ᱪᱮᱦᱨᱟ᱾ ᱛᱚ ᱡᱚᱛᱚ ᱞᱮᱠᱟ ᱡᱟᱦᱟᱸ ᱞᱮᱠᱟ ᱜᱮ ᱩᱛᱩᱭᱟᱢ ᱚᱱᱠᱟ ᱜᱮ ᱥᱤᱵᱤᱞᱟ᱾ ᱟᱨ ᱞᱟᱹᱭᱟᱠᱚ ᱵᱤᱱᱟᱹ ᱵᱷᱟᱡᱟ ᱟᱜ ᱫᱚ ᱟᱹᱰᱤ ᱪᱮᱦᱨᱟ ᱥᱤᱵᱤᱞᱟ, ᱵᱷᱟᱡᱟ ᱩᱱᱟᱹᱜ ᱵᱟᱝ ᱥᱤᱵᱤᱞᱟ ᱵᱚᱨᱪᱚᱝ, ᱞᱮᱠᱤᱱ ᱵᱤᱱᱟᱹ ᱵᱷᱟᱡᱟ ᱫᱚ᱾ ᱟᱨ ᱱᱚᱣᱟ ᱨᱮ ᱱᱚᱜᱼᱚᱭ ᱛᱟᱹᱨᱤᱡ ᱨᱟᱹᱥᱩᱱ ᱟᱨ ᱢᱟᱹᱨᱤᱪ ᱠᱟᱹᱴᱤᱡ ᱮᱢ ᱧᱚᱜ ᱟᱹᱧ ᱥᱮ᱾ ᱟᱨ ᱥᱩᱱᱩᱢ ᱛᱤᱧ ᱞᱚᱞᱚ ᱦᱩᱭᱮᱱᱟ᱾ ᱟᱨ ᱥᱩᱱᱩᱢ ᱞᱚᱞᱚ ᱞᱮᱱ ᱛᱚ ᱱᱚᱣᱟ ᱠᱚᱧ ᱠᱷᱟᱸᱡᱚ᱾ ᱞᱚᱞᱚ ᱞᱮᱠᱷᱟᱱ ᱫᱚ ᱥᱚᱠᱛᱚ᱾ ᱟᱨ ᱩᱥᱠᱮ ᱵᱟᱫ ᱱᱚᱣᱟ ᱟᱨ ᱱᱚᱣᱟ ᱨᱮ ᱨᱟᱹᱥᱩᱱ ᱠᱟᱹᱴᱤᱡ ᱠᱷᱟᱸᱡᱚ ᱧᱚᱜᱼᱟ, ᱮᱱᱠᱷᱟᱱ ᱫᱚ ᱟᱹᱰᱤ ᱪᱮᱦᱨᱟ ᱤᱭᱟᱹᱜᱼᱟ, ᱥᱚᱣᱟ, ᱥᱚ ᱛᱮᱫ ᱟᱹᱰᱤ ᱪᱮᱦᱨᱟ ᱵᱩᱡᱷᱟᱹᱜᱼᱟ᱾ ᱟᱨ ᱚᱱᱟ ᱵᱷᱟᱡᱟ ᱠᱟᱛᱮ ᱠᱤᱪᱷᱩ ᱜᱷᱟᱹᱲᱤᱡ ᱦᱮᱰᱮᱡ ᱧᱚᱜᱚᱜᱼᱟ, ᱦᱮᱸ ᱥᱮ, ᱟᱨ ᱟᱬᱜᱚᱭᱮᱱᱟ᱾ ᱟᱨ ᱟᱹᱰᱤ ᱪᱮᱦᱨᱟ ᱥᱚ ᱠᱟᱱᱟ᱾ ᱦᱮᱰᱮᱡ ᱧᱚᱜ ᱠᱟᱱᱟ᱾ ᱟᱨ ᱱᱚᱜᱼᱚᱭ ᱛᱟᱹᱨᱤᱡ ᱦᱩᱭᱮᱱᱟ᱾ ᱟᱨ ᱱᱚᱜᱼᱚᱭ ᱛᱟᱹᱨᱤᱡ, ᱟᱨ ᱱᱚᱜᱼᱚᱭ ᱛᱟᱹᱨᱤᱡ᱾ ᱛᱮᱦᱮᱧ ᱩᱛᱩ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱴᱷᱤᱠ ᱟᱪᱷᱮ? ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱫᱚ ᱫᱟᱜ ᱢᱟᱹᱰᱤ ᱠᱚ ᱥᱟᱞᱟᱜ ᱟᱹᱰᱤ ᱪᱮᱦᱨᱟ ᱵᱩᱡᱷᱟᱹᱜᱼᱟ ᱥᱮ ᱱᱚᱣᱟ᱾ ᱮᱠᱫᱚᱢ ᱵᱟᱥᱠᱮ ᱵᱟᱥᱠᱮ ᱫᱟᱠᱟ᱾ ᱟᱨ ᱟᱞᱮ ᱫᱚ ᱯᱮᱲᱟ ᱫᱟᱠᱟ ᱜᱮᱞᱮ ᱡᱚᱢᱟ, ᱮᱱᱠᱷᱟᱱ ᱫᱚ ᱟᱫᱚ ᱴᱷᱤᱠ ᱜᱮᱭᱟ᱾ ᱟᱨ ᱱᱤᱛᱚᱜ ᱫᱚ ᱡᱚᱢ ᱦᱩᱭᱩᱜᱼᱟ ᱱᱚᱣᱟ᱾ ᱟᱨ ᱢᱤᱫᱴᱤᱡ ᱞᱟᱭᱤᱠ ᱫᱚ ᱫᱚᱨᱠᱟᱨ ᱜᱮᱭᱟ᱾